ᱯᱩᱭᱞᱩ ᱨᱮ ᱥᱟᱹᱜᱩᱱ ᱡᱚᱦᱟᱨ᱾ ᱤᱧ ᱜᱮ ᱚᱡᱚᱭ ᱠᱩᱢᱟᱨ ᱟᱨ ᱟᱯᱮ ᱫᱚᱯᱮ ᱧᱮᱞᱮᱫ ᱦᱚᱠ ᱫᱚᱨᱵᱟᱨ ᱤᱭᱩᱴᱩᱵᱽ ᱪᱮᱱᱮᱞ᱾ ᱛᱚᱵᱮ ᱡᱟᱣ ᱞᱮᱠᱟᱜᱮ ᱱᱟᱣᱟ ᱵᱷᱤᱰᱤᱭᱳ ᱨᱮ ᱥᱟᱹᱜᱩᱱ ᱡᱚᱦᱟᱨ᱾ ᱛᱚᱵᱮ ᱱᱚᱣᱟ ᱪᱮᱱᱮᱞ ᱨᱮ ᱡᱟᱦᱟᱸᱭ ᱡᱩᱫᱤ ᱯᱮ ᱱᱟᱣᱟ ᱜᱮ ᱠᱷᱟᱱ, ᱛᱚᱵᱮ ᱥᱟᱵᱥᱠᱨᱟᱭᱤᱵ ᱠᱟᱜ ᱯᱮ᱾ ᱟᱨ ᱱᱚᱣᱟ ᱵᱷᱤᱰᱤᱭᱳ ᱧᱮᱞ ᱪᱟᱵᱟ ᱠᱟᱛᱮ ᱢᱤᱫᱴᱟᱝ ᱞᱟᱭᱤᱠ ᱯᱮ ᱮᱢᱟᱜ ᱢᱮᱱᱛᱮ ᱤᱧ ᱟᱹᱰᱤ ᱟᱹᱰᱤ ᱟᱸᱥ ᱢᱮᱱᱟᱜ ᱛᱤᱧᱟᱹ᱾ ᱛᱚᱵᱮ ᱛᱮᱦᱮᱧᱟᱜ ᱠᱟᱛᱷᱟ ᱨᱮ, ᱛᱮᱦᱮᱧ ᱫᱚᱵᱚᱱ ᱠᱟᱛᱷᱟᱭᱟ ᱩᱱᱠᱩ ᱦᱚᱲ ᱠᱚᱣᱟᱜ, ᱚᱠᱚᱭ ᱡᱮ ᱚᱞᱪᱤᱠᱤ ᱠᱚ ᱵᱤᱨᱳᱫᱮᱜᱼᱟ᱾ ᱚᱞᱪᱤᱠᱤ ᱯᱮ ᱵᱤᱨᱳᱫ ᱠᱮᱜᱼᱟ, ᱢᱟᱱᱟ ᱫᱚ ᱵᱟᱝᱟ, ᱢᱮᱱᱠᱷᱟᱱ ᱚᱞᱪᱤᱠᱤ ᱵᱤᱨᱳᱫ ᱠᱟᱛᱮ ᱟᱯᱮ ᱯᱮ ᱧᱟᱢᱮᱜᱼᱟ ᱪᱮᱫ? ᱚᱠᱚᱭ ᱪᱮᱫ ᱮ ᱮᱢᱟ ᱯᱮ ᱠᱟᱱᱟ? ᱥᱮ ᱚᱠᱚᱭ ᱪᱮᱫ ᱠᱚ ᱮᱢᱟ ᱯᱮ ᱠᱟᱱᱟ? ᱛᱚᱵᱮ ᱱᱚᱣᱟ ᱫᱚ ᱴᱷᱟᱹᱣᱠᱟᱹ ᱜᱮᱭᱟ ᱡᱮ ᱦᱟᱸᱜ ᱥᱚᱨᱠᱟᱨ ᱚᱞᱪᱤᱠᱤ ᱞᱟᱹᱜᱩᱭᱮᱫᱼᱟᱭ ᱡᱚᱛᱚ ᱦᱚᱲ ᱞᱟᱹᱜᱤᱫ, ᱢᱮᱱᱠᱷᱟᱱ ᱚᱱᱟ ᱫᱚ ᱵᱟᱫᱽᱫᱷᱚ ᱫᱚ ᱵᱟᱝ ᱠᱟᱱᱟ᱾ ᱢᱮᱱᱫᱚ ᱟᱯᱮ ᱵᱟᱯᱮ ᱠᱩᱥᱤᱭᱟᱜ ᱠᱟᱱᱟ ᱢᱟᱱᱮ ᱟᱞᱚᱯᱮ ᱚᱞᱚᱜᱼᱟ, ᱟᱨ ᱡᱩᱫᱤ ᱯᱮ ᱠᱩᱥᱤᱭᱟᱜ ᱠᱟᱱ ᱠᱷᱟᱱ ᱚᱞᱚᱜ ᱯᱮ᱾ ᱡᱩᱫᱤ ᱚᱞᱪᱤᱠᱤ ᱵᱟᱯᱮ ᱠᱩᱥᱤᱭᱟᱜ ᱠᱟᱱᱟ ᱛᱚᱵᱮ ᱫᱮᱵᱽᱱᱟᱜᱚᱨᱤ ᱛᱮᱜᱮ ᱚᱞᱚᱜ ᱯᱮ, ᱟᱨ ᱡᱩᱫᱤ ᱚᱞᱪᱤᱠᱤ ᱯᱮ ᱠᱩᱥᱤᱭᱟᱜ ᱠᱟᱱ ᱠᱷᱟᱱ ᱛᱚᱵᱮ ᱠᱷᱟᱱ ᱚᱞᱪᱤᱠᱤ ᱛᱮᱜᱮ ᱚᱞᱚᱜ ᱯᱮ, ᱢᱟᱱᱟ ᱫᱚ ᱵᱟᱝ᱾ ᱛᱚᱵᱮ ᱟᱯᱮ ᱚᱠᱟ ᱯᱮ ᱢᱮᱱᱮᱫᱼᱟ, ᱟᱞᱮ ᱦᱚᱸ ᱚᱱᱟ ᱵᱟᱞᱮ ᱵᱤᱨᱳᱫᱮᱜᱼᱟ᱾ ᱛᱚᱵᱮ ᱟᱞᱮ ᱚᱠᱟ ᱞᱮ ᱢᱮᱱᱮᱫᱼᱟ, ᱚᱱᱟ ᱟᱯᱮ ᱯᱮ ᱵᱤᱨᱳᱫᱮᱜᱼᱟ ᱪᱮᱫᱟᱜ? ᱛᱚᱵᱮ ᱱᱚᱣᱟ ᱫᱚ ᱱᱟᱦᱟᱜ ᱵᱷᱟᱹᱵᱤ ᱠᱟᱜ ᱯᱮ, ᱥᱚᱝᱵᱤᱫᱷᱟᱱ ᱨᱮᱱᱟᱜ ᱟᱹᱭᱤᱱ ᱞᱮᱠᱟᱛᱮ ᱱᱚᱣᱟ ᱫᱚ ᱟᱯᱮ ᱟᱹᱰᱤ ᱢᱟᱨᱟᱝ ᱵᱷᱩᱞ ᱯᱮ ᱠᱟᱹᱢᱤ ᱠᱟᱱᱟ᱾ ᱪᱮᱫᱟᱜ ᱥᱮ ᱱᱚᱣᱟ ᱠᱷᱟᱹᱛᱤᱨ ᱤᱧ ᱢᱮᱱᱟ, ᱛᱤᱱᱟᱹᱝ ᱜᱟᱱ ᱦᱚᱲ ᱟᱠᱚ ᱛᱤᱱᱟᱹᱝ ᱟᱨᱫᱟᱥ ᱠᱟᱛᱮ, ᱛᱤᱱᱟᱹᱝ ᱠᱩᱨᱩᱢᱩᱴᱩ ᱠᱟᱛᱮ ᱨᱮᱞᱣᱮ ᱚᱫᱷᱤᱠᱟᱨᱤ ᱠᱚ ᱢᱮᱛᱟᱫᱮ ᱛᱮ, ᱚᱞ ᱠᱟᱛᱮ ᱠᱚ ᱮᱢᱟᱫᱮ ᱛᱮ, ᱵᱟᱦᱟ ᱛᱷᱩᱯᱱᱟᱹᱜ ᱢᱮᱥᱟ, ᱮᱸᱰᱮᱭᱮᱱᱟ ᱡᱟᱭ ᱠᱤ ᱨᱮᱞᱣᱮ ᱥᱴᱮᱥᱚᱱ ᱨᱮ ᱚᱞᱪᱤᱠᱤ ᱛᱮ ᱧᱩᱛᱩᱢ ᱚᱞ ᱟᱠᱟᱱᱟ᱾ ᱤᱧ ᱫᱩᱧ ᱢᱮᱱᱮᱫᱼᱟ ᱚᱱᱟ ᱰᱩᱢᱠᱟᱹ ᱨᱮᱞᱣᱮ ᱥᱴᱮᱥᱚᱱ ᱠᱟᱛᱷᱟ, ᱟᱨ ᱤᱧ ᱫᱩᱧ ᱢᱮᱱᱮᱫᱼᱟ ᱩᱱᱠᱩ ᱰᱩᱢᱠᱟᱹ ᱨᱤᱱ ᱥᱟᱱᱛᱟᱲ ᱠᱚᱣᱟᱜ ᱠᱟᱛᱷᱟ᱾ ᱛᱚᱵᱮ ᱥᱟᱱᱛᱟᱲ ᱯᱮ ᱵᱤᱨᱩᱫᱷᱮᱜᱼᱟ ᱪᱮᱫᱟᱜ? ᱚᱞᱪᱤᱠᱤ ᱯᱮ ᱵᱤᱨᱩᱫᱷᱮᱜᱼᱟ ᱪᱮᱫᱟᱜ? ᱟᱨᱮ ᱵᱚᱭᱦᱟ, ᱚᱞᱪᱤᱠᱤ ᱫᱚ ᱵᱷᱟᱹᱵᱤ ᱠᱟᱜ ᱢᱮ ᱡᱟᱱᱟᱢ ᱟᱭᱳ ᱠᱟᱱᱟᱭ, ᱚᱱᱟ ᱫᱚᱠᱚ ᱢᱮᱛᱟᱜᱼᱟ ᱟᱭᱳ ᱟᱲᱟᱝ᱾ ᱛᱚᱵᱮ ᱚᱱᱟ ᱟᱭᱳ ᱟᱲᱟᱝ ᱟᱢᱮᱢ ᱨᱟᱹᱜᱤᱭᱟᱜ ᱠᱟᱱᱟ, ᱟᱢᱮᱢ ᱟᱹᱲᱤᱥᱟᱜ ᱠᱟᱱᱟ᱾ ᱟᱫᱚ ᱪᱮᱫ ᱡᱟᱱᱟᱢ ᱟᱭᱳ ᱱᱤᱛᱚᱜ ᱮᱢ ᱛᱷᱤᱭᱟᱹ ᱢᱟᱸᱜᱟᱞᱮᱭᱟ? ᱵᱟᱝᱟ ᱛᱚ᱾ ᱟᱢᱟᱜ ᱵᱤᱵᱮᱠᱮ ᱢᱮᱱᱮᱜᱼᱟ? ᱵᱟᱝᱟ ᱛᱚ᱾ ᱛᱚᱵᱮ ᱡᱟᱱᱟᱢ ᱟᱭᱳ ᱦᱚᱸ ᱛᱟᱦᱮᱸ ᱦᱚᱪᱚᱣᱟᱭ ᱢᱮ᱾ ᱵᱚᱨᱚᱝ ᱟᱞᱚᱢ ᱟᱭᱳᱣᱟᱭᱟ, ᱜᱚᱲᱚᱢ ᱵᱩᱲᱦᱤ ᱦᱚᱦᱚᱣᱟᱭ ᱢᱮ᱾ ᱮᱱᱛᱮ ᱨᱮᱦᱚᱸ ᱜᱮ ᱟᱭᱳ ᱫᱚ ᱵᱟᱠᱚ ᱛᱷᱤᱭᱟᱹ ᱢᱟᱸᱜᱟᱞ ᱠᱚᱣᱟ᱾ ᱡᱮᱛᱮ ᱨᱮᱦᱚᱸ ᱩᱱᱤ ᱫᱚ ᱡᱟᱱᱟᱢ ᱟᱭᱳ ᱠᱟᱱᱟᱭ, ᱚᱞᱪᱤᱠᱤ ᱠᱟᱱᱟ᱾ ᱯᱚᱱᱰᱤᱛ ᱜᱩᱨᱩ ᱜᱚᱢᱠᱮ ᱨᱚᱜᱷᱩᱱᱟᱛᱷ ᱢᱩᱨᱢᱩᱣᱟᱜ ᱟᱡᱟᱜ ᱛᱤ ᱛᱮ ᱥᱠᱨᱤᱯᱴ ᱚᱠᱟ ᱚᱞ ᱟᱠᱟᱱ, ᱚᱱᱟ ᱫᱚ ᱥᱚᱨᱮᱥ ᱞᱤᱯᱤ ᱠᱟᱱᱟ᱾ ᱚᱱᱟ ᱡᱚᱠᱷᱚᱱ ᱯᱮ ᱵᱤᱨᱩᱫᱟ, ᱛᱚᱵᱮ ᱟᱯᱮ ᱫᱚ ᱪᱤᱞᱤ ᱦᱚᱲ? ᱚᱠᱟᱨᱮᱱ ᱥᱟᱱᱛᱟᱲ? ᱦᱚᱲᱟᱜ ᱟᱹᱭᱩᱨ ᱛᱮ ᱪᱟᱞᱟᱣ ᱠᱟᱛᱮ ᱟᱯᱮ ᱮᱴᱟᱜ ᱥᱮᱱ ᱯᱮ ᱜᱚᱭᱚᱱᱚᱜ ᱠᱟᱱᱟ, ᱤᱱᱟᱹᱝ ᱵᱟᱯᱮ ᱴᱷᱤᱠᱟᱹᱭᱮᱜᱼᱟ? ᱟᱯᱮᱭᱟᱜ ᱟᱲᱟᱝ ᱛᱮ ᱟᱠᱚ ᱠᱚ ᱚᱞᱚᱜ ᱠᱟᱱᱟ, ᱚᱱᱟ ᱫᱚ ᱟᱯᱮ ᱵᱟᱯᱮ ᱵᱟᱰᱟᱭᱟ᱾ ᱢᱮᱱᱠᱷᱟᱱ ᱟᱠᱚᱣᱟᱜ ᱥᱤᱠᱟᱹᱣ ᱛᱮ ᱟᱯᱮ ᱯᱮ ᱪᱟᱞᱟᱣ ᱠᱟᱛᱮ ᱟᱯᱮ ᱨᱤᱱ ᱡᱟᱱᱟᱢ ᱟᱭᱳ ᱟᱯᱮ ᱫᱚᱯᱮ ᱛᱷᱤᱭᱟᱹ ᱞᱚᱴᱚᱢᱮ ᱠᱟᱱᱟ, ᱠᱚᱞᱥᱟ ᱞᱚᱴᱚᱢᱮ ᱠᱟᱱᱟ ᱯᱮ᱾ ᱪᱮᱫᱟᱜ ᱥᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱟᱡᱟᱜ ᱛᱤ ᱛᱮ ᱡᱚᱠᱷᱚᱱ ᱠᱷᱚᱫᱟ ᱟᱠᱟᱫᱼᱟᱭ, ᱥᱠᱨᱤᱯᱴ ᱮ ᱵᱮᱱᱟᱣ ᱟᱠᱟᱫᱼᱟ, ᱛᱚᱵᱮ ᱟᱯᱮ ᱚᱱᱟ ᱯᱮ ᱦᱤᱸᱥᱟᱹᱣᱟᱜ ᱛᱮ ᱠᱤ ᱜᱟᱱᱚᱜᱼᱟ? ᱟᱯᱮ ᱫᱚ ᱟᱞᱚᱯᱮ ᱚᱞᱚᱜᱼᱟ ᱥᱮ, ᱥᱚᱨᱠᱟᱨᱮ ᱞᱟᱹᱜᱩ ᱦᱚᱪᱚᱱᱚᱜ ᱚᱱᱟ ᱚᱞᱪᱤᱠᱤ, ᱢᱮᱱᱠᱷᱟᱱ ᱟᱯᱮᱭᱟᱜ ᱫᱚ ᱪᱮᱫ ᱪᱟᱞᱟᱜ ᱠᱟᱱᱟ? ᱚᱞᱚᱜ ᱥᱟᱱᱟᱭᱮᱫ ᱢᱮᱠᱷᱟᱱ ᱪᱤᱠᱤᱛᱮ, ᱛᱚᱵᱮ ᱚᱞᱚᱜ ᱢᱮ᱾ ᱟᱨ ᱵᱟᱝ ᱚᱞᱚᱜ ᱥᱟᱱᱟᱭᱮᱫ ᱢᱮᱠᱷᱟᱱ ᱵᱚᱲᱦᱮ ᱫᱚ ᱵᱟᱝᱟ᱾ ᱚᱱᱮ ᱮᱱᱟᱝ ᱨᱤᱧ ᱢᱮᱱ ᱠᱮᱫ, ᱡᱟᱱᱟᱢ ᱟᱭᱳ ᱡᱩᱫᱤ ᱟᱭᱳ ᱦᱚᱦᱚ ᱥᱟᱱᱟᱭᱮᱫ ᱢᱮᱭᱟ, ᱛᱚᱵᱮ ᱦᱚᱦᱚᱣᱟᱭ ᱢᱮ ᱟᱭᱳ᱾ ᱡᱩᱫᱤ ᱵᱟᱝ ᱦᱚᱦᱚ ᱥᱟᱱᱟᱭᱮᱫ ᱢᱮᱭᱟ, ᱛᱚᱵᱮ ᱟᱞᱚᱢ ᱦᱚᱦᱚᱣᱟᱭᱟ᱾ ᱢᱟᱱᱟ ᱫᱚ ᱵᱟᱝᱟ᱾ ᱟᱭᱳ ᱦᱚᱸ ᱵᱟᱭ ᱨᱟᱹᱜᱤᱜᱼᱟ, ᱵᱟᱭ ᱟᱹᱲᱤᱥᱟᱢᱟ᱾ ᱛᱚᱵᱮ ᱟᱭᱳ ᱡᱚᱠᱷᱚᱱᱮᱢ ᱛᱷᱤᱭᱟᱹ ᱞᱚᱴᱚᱢᱮ ᱠᱟᱱᱟ, ᱮᱠ ᱢᱟ ᱟᱭᱳ ᱢᱟ ᱵᱟᱢ ᱦᱚᱦᱚᱣᱟᱭ ᱠᱟᱱᱟ, ᱟᱨᱦᱚᱸᱢ ᱛᱷᱤᱭᱟᱹ ᱞᱚᱴᱚᱢᱮ ᱠᱟᱱᱟ, ᱛᱷᱤᱭᱟᱹ ᱢᱟᱸᱜᱟᱞᱮ ᱠᱟᱱᱟ, ᱠᱚᱞᱥᱟ ᱢᱟᱸᱜᱟᱞᱮ ᱠᱟᱱᱟ, ᱥᱮ ᱟᱭᱳ ᱠᱤ ᱵᱟᱭ ᱨᱟᱹᱜᱤᱜᱼᱟ? ᱱᱚᱣᱟ ᱫᱚ ᱢᱤᱫᱴᱟᱝ ᱚᱠᱟ ᱞᱮᱠᱟᱱ ᱠᱟᱛᱷᱟ? ᱛᱤᱱᱟᱹᱝ ᱠᱚᱥᱴᱚ ᱠᱟᱛᱮ ᱚᱸᱰᱮ ᱠᱚ ᱚᱞ ᱦᱚᱪᱚ ᱞᱮᱜᱼᱟ, ᱨᱮᱞᱣᱮ ᱰᱤᱯᱟᱨᱴᱢᱮᱱᱴ ᱥᱟᱵ ᱠᱟᱛᱮ ᱚᱸᱰᱮ ᱵᱳᱨᱰ ᱨᱮᱠᱚ ᱚᱞ ᱦᱚᱪᱚ ᱞᱮᱜᱼᱟ, ᱢᱮᱱᱠᱷᱟᱱ ᱚᱱᱟ ᱵᱳᱨᱰ ᱨᱮ ᱪᱤᱠᱤᱛᱮ ᱚᱞᱟᱜ ᱵᱟᱝ ᱫᱚ ᱪᱮᱫ ᱞᱮᱠᱟ ᱟᱹᱲᱤᱥ ᱜᱮ ᱧᱮᱞᱮᱱ, ᱵᱟᱝ ᱫᱚ ᱟᱯᱮ ᱱᱩᱠᱩ ᱨᱳᱥᱴᱟᱨ ᱠᱚᱠᱚ ᱢᱮᱱ ᱞᱮᱠᱟ ᱮᱴᱟᱜ ᱮᱴᱟᱜᱟᱜ ᱚᱞ ᱞᱮᱱ, ᱡᱮᱢᱚᱱ ᱧᱮᱞᱛᱮ ᱵᱟᱹᱲᱤᱡ ᱧᱮᱞᱚᱜ ᱠᱟᱱᱟ, ᱚᱱᱟ ᱠᱷᱟᱹᱛᱤᱨ ᱚᱱᱟ ᱫᱚᱯᱮ ᱤᱬᱤᱡ ᱠᱮᱜᱼᱟ᱾ ᱪᱮᱫᱟᱜ ᱜᱚᱢᱠᱮ? ᱪᱮᱫᱟᱜ ᱮᱢ ᱤᱬᱤᱡ ᱠᱮᱜᱼᱟ ᱟᱢ ᱫᱚ? ᱛᱚᱵᱮ ᱚᱱᱟ ᱨᱮᱞᱣᱮ ᱥᱴᱮᱥᱚᱱ ᱨᱮ ᱚᱠᱟ ᱚᱞ ᱟᱠᱟᱱ ᱵᱳᱨᱰ ᱨᱮ, ᱚᱱᱟ ᱡᱩᱫᱤᱢ ᱤᱬᱤᱡ ᱠᱮᱜᱼᱟ, ᱛᱚᱵᱮ ᱵᱷᱟᱹᱵᱤ ᱠᱟᱜ ᱢᱮ, ᱟᱢ ᱞᱟᱹᱜᱤᱫ ᱫᱚ ᱥᱟᱡᱟ ᱪᱮᱫ ᱦᱩᱭ ᱠᱚᱜᱼᱟ? ᱟᱨ ᱱᱤᱛᱚᱜ ᱢᱟ ᱥᱟᱡᱟᱢ ᱵᱷᱳᱜᱮᱫ ᱜᱮᱭᱟ᱾ ᱵᱷᱟᱹᱵᱤ ᱞᱮᱜᱼᱟᱢ ᱵᱟᱹᱧ ᱧᱮᱞᱚᱜᱼᱟ, ᱢᱮᱱᱠᱷᱟᱱ ᱟᱢᱟᱜ ᱩᱭᱦᱟᱹᱨ ᱫᱚ ᱪᱮᱫ ᱵᱟᱝ ᱛᱟᱦᱮᱸ ᱠᱟᱱᱟ? ᱡᱟᱦᱟᱸ ᱨᱮᱞᱣᱮ ᱥᱴᱮᱥᱚᱱ ᱨᱮᱫᱚ ᱜᱚᱴᱟ ᱜᱮ ᱥᱤᱥᱤ ᱠᱮᱢᱮᱨᱟ ᱞᱟᱜᱟᱣ ᱠᱟᱱᱟ ᱢᱮᱱᱛᱮ? ᱱᱤᱱᱟᱹᱝ ᱫᱚ ᱴᱷᱤᱠᱟᱹ ᱛᱟᱦᱮᱱ ᱛᱟᱢ ᱫᱚᱨᱠᱟᱨ᱾ ᱫᱮ ᱱᱟᱦᱟᱜ ᱨᱮᱞᱣᱮ ᱥᱴᱮᱥᱚᱱ ᱠᱤ ᱵᱚᱥ ᱥᱴᱮᱱᱰ ᱨᱮᱦᱚᱸ ᱱᱮᱛᱟᱨ ᱫᱚ ᱥᱤᱥᱤ ᱠᱮᱢᱮᱨᱟ ᱞᱟᱜᱟᱣ ᱠᱟᱱᱟ᱾ ᱟᱯᱮ ᱫᱚ ᱠᱷᱟᱹᱞᱤ ᱰᱩᱢᱠᱟᱹ ᱫᱤᱥᱚᱢ ᱨᱮ ᱛᱟᱦᱮᱸ ᱠᱟᱛᱮ, ᱰᱩᱢᱠᱟᱹ ᱨᱮ ᱛᱟᱦᱮᱸ ᱠᱟᱛᱮ, ᱰᱩᱢᱠᱟᱹ ᱡᱤᱞᱟ ᱨᱮ ᱛᱟᱦᱮᱸ ᱠᱟᱛᱮ, ᱟᱯᱮᱭᱟᱜ ᱧᱩᱛᱩᱢ ᱫᱚ ᱠᱷᱟᱹᱞᱤ ᱴᱚᱞᱟ ᱧᱩᱛᱩᱢ ᱯᱮ ᱧᱩᱛᱩᱢ ᱟᱠᱟᱫᱼᱟ ᱥᱟᱱᱛᱟᱞ ᱯᱟᱨᱜᱟᱱᱟ, ᱢᱮᱱᱠᱷᱟᱱ ᱥᱟᱱᱛᱟᱞ ᱨᱮᱱ ᱯᱟᱨᱜᱟᱱᱟ ᱫᱚ ᱵᱟᱯᱮ ᱦᱩᱭ ᱫᱟᱲᱮᱭᱟᱜᱼᱟ ᱜᱚᱢᱠᱮ᱾ ᱟᱯᱮ ᱫᱚ ᱚᱱᱟ ᱥᱟᱱᱛᱟᱞ ᱯᱟᱨᱜᱟᱱᱟ ᱵᱟᱝ ᱠᱟᱛᱮ ᱟᱨᱦᱚᱸ ᱮᱴᱟᱜᱟᱜ ᱯᱮ ᱧᱩᱛᱩᱢ ᱞᱮᱠᱷᱟᱱ ᱟᱨᱦᱚᱸ ᱵᱷᱟᱹᱜᱤ ᱠᱚᱜᱼᱟ᱾ ᱤᱧ ᱫᱚ ᱱᱚᱣᱟ ᱠᱷᱟᱹᱛᱤᱨᱤᱧ ᱢᱮᱱᱮᱫᱼᱟ, ᱪᱮᱫᱟᱜ ᱥᱮ ᱜᱩᱨᱩ ᱜᱚᱢᱠᱮ ᱯᱮ ᱚᱯᱚᱢᱟᱱᱮ ᱠᱟᱱᱟ, ᱵᱚᱫᱱᱟᱢᱮ ᱠᱟᱱᱟ ᱯᱮ, ᱡᱟᱱᱟᱢ ᱟᱲᱟᱝ ᱯᱮ ᱦᱤᱸᱥᱟᱹ ᱟᱜ ᱠᱟᱱᱟ᱾ ᱚᱠᱚᱭ ᱟᱭᱳᱭ ᱡᱟᱱᱟᱢ ᱞᱮᱫ ᱢᱮᱭᱟ, ᱚᱠᱚᱭ ᱟᱢ ᱜᱤᱫᱽᱨᱟᱹ ᱠᱷᱚᱱ ᱪᱟᱪᱚ ᱠᱮᱴᱮᱡ ᱠᱟᱛᱮ ᱟᱭᱳ ᱦᱚᱦᱚᱭ ᱪᱮᱫᱟᱜ ᱢᱮᱭᱟ, ᱵᱟᱵᱟ ᱦᱚᱦᱚᱭ ᱪᱮᱫᱟᱜ ᱢᱮᱭᱟ, ᱩᱱᱤ ᱟᱭᱳ, ᱩᱱᱤ ᱡᱟᱱᱟᱢ ᱟᱭᱳ ᱟᱢᱮᱢ ᱠᱚᱞᱥᱟ ᱞᱚᱴᱚᱢᱮ ᱠᱟᱱᱟ, ᱛᱷᱤᱭᱟᱹ ᱞᱚᱴᱚᱢᱮ ᱠᱟᱱᱟᱢ᱾ ᱛᱚᱵᱮ ᱱᱚᱣᱟ ᱨᱮᱫᱚ ᱢᱟᱨᱟᱝ ᱵᱩᱨᱩ ᱦᱚᱸ ᱵᱟᱭ ᱤᱠᱟᱹ ᱢᱮᱭᱟ᱾ ᱟᱨ ᱤᱧ ᱢᱟ ᱱᱚᱣᱟᱧ ᱢᱮᱱᱟ, ᱤᱧ ᱵᱟᱲᱟᱭ ᱠᱟᱜ ᱟᱹᱧ, ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱨᱮᱯᱮ ᱚᱞᱚᱜ ᱠᱟᱱᱟ᱾ ᱥᱤᱫᱩ ᱢᱩᱨᱢᱩ ᱟᱨ ᱠᱟᱹᱱᱦᱩ ᱢᱩᱨᱢᱩ ᱫᱚ, ᱩᱱᱠᱤᱱ ᱫᱚ ᱪᱤᱞᱤ ᱥᱟᱱᱛᱟᱲ ᱫᱚᱠᱤᱱ ᱵᱟᱝ ᱠᱟᱱᱟ? ᱩᱱᱠᱤᱱ ᱫᱚ ᱪᱮᱫ ᱱᱚᱣᱟ ᱚᱞᱪᱤᱠᱤ ᱥᱠᱨᱤᱯᱴ ᱞᱟᱹᱜᱤᱫ ᱟᱨ ᱵᱟᱝ ᱚᱞᱪᱤᱠᱤ ᱥᱟᱱᱛᱟᱲ ᱞᱮᱝᱜᱩᱭᱮᱡᱽ ᱞᱟᱹᱜᱤᱫ, ᱥᱟᱱᱛᱟᱲ ᱵᱷᱟᱥᱟ ᱞᱟᱹᱜᱤᱫ ᱩᱱᱠᱤᱱ ᱫᱚ ᱪᱮᱫ ᱵᱟᱹᱠᱤᱱ ᱞᱟᱹᱲᱦᱟᱹᱭ ᱠᱟᱜᱼᱟ? ᱱᱚᱣᱟ ᱫᱤᱥᱚᱢ ᱞᱟᱹᱜᱤᱫ ᱵᱟᱹᱠᱤᱱ ᱞᱟᱹᱲᱦᱟᱹᱭ ᱠᱟᱜᱼᱟ? ᱛᱚᱵᱮ ᱚᱸᱰᱮ ᱚᱞ ᱦᱩᱭ ᱠᱟᱛᱮ ᱚᱸᱰᱮ ᱯᱟᱲᱦᱟᱜ ᱠᱟᱱᱟ ᱯᱮ ᱩᱱ ᱢᱟᱨᱟᱝ ᱠᱚᱞᱮᱡᱽ ᱨᱮ, ᱢᱮᱱᱠᱷᱟᱱ ᱟᱯᱮ ᱨᱮᱱ ᱡᱟᱦᱟᱸ ᱛᱤᱱᱟᱹᱜ ᱯᱨᱚᱯᱷᱮᱥᱟᱨ ᱢᱮᱱᱟᱜ ᱠᱚᱫᱚ, ᱡᱟᱦᱟᱸ ᱛᱤᱱᱟᱹᱜ ᱢᱟᱪᱮᱫ ᱢᱮᱱᱟᱜ ᱠᱚᱫᱚ, ᱩᱱᱠᱩ ᱦᱚᱸ ᱯᱟᱞᱮ ᱵᱟᱠᱚ ᱵᱟᱰᱟᱭ ᱠᱟᱣᱱᱟ᱾ ᱫᱮᱱᱟᱜ ᱥᱚᱨᱠᱟᱨ ᱫᱚ ᱢᱤᱫᱴᱟᱝ ᱵᱚᱠᱟ ᱫᱚᱭ ᱵᱟᱝ ᱠᱟᱱᱟ᱾ ᱟᱯᱮ ᱡᱮ ᱱᱚᱣᱟ ᱥᱟᱱᱛᱟᱲ ᱚᱞᱪᱤᱠᱤ ᱯᱮ ᱵᱤᱨᱩᱫᱷᱮᱜᱼᱟ, ᱛᱚᱵᱮ ᱱᱚᱣᱟ ᱨᱮᱱᱟᱜ ᱫᱚ ᱟᱹᱰᱤ ᱢᱟᱨᱟᱝ ᱱᱟᱦᱟᱜ ᱠᱩᱲᱟᱹᱭ ᱯᱮ ᱧᱟᱢᱟ, ᱠᱟᱹᱭ ᱨᱮᱱᱟᱜ ᱠᱩᱲᱟᱹᱭ ᱯᱮ ᱧᱟᱢᱟ᱾ ᱛᱚᱵᱮ ᱛᱮᱦᱮᱧ ᱞᱟᱹᱜᱤᱫ ᱫᱚ ᱤᱱᱟᱹᱝ ᱜᱮ᱾ ᱢᱟ ᱛᱚᱵᱮ ᱡᱚᱦᱟᱨ᱾ ᱫᱚᱥᱟᱨ ᱵᱷᱤᱰᱤᱭᱳ ᱛᱟᱺᱜᱤ ᱛᱟᱲᱟᱜ ᱨᱮᱵᱚᱱ ᱛᱟᱦᱮᱱ ᱢᱟ᱾